ᱛᱮᱦᱮᱧᱟᱜ ᱠᱷᱚᱵᱚᱨ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱠᱟᱥᱤᱯᱩᱨ SVC coaching centre ᱨᱮᱱᱟᱜ ᱥᱟᱨᱦᱟᱣ ᱟᱠᱷᱲᱟ ᱨᱮ ᱛᱮᱦᱮᱧᱟᱜ ᱠᱷᱚᱵᱚᱨ ᱯᱟᱦᱴᱟ ᱠᱷᱚᱱ ᱥᱮᱴᱮᱨ ᱦᱩᱭ ᱟᱠᱟᱱᱟ᱾ ᱱᱚᱣᱟ ᱟᱠᱷᱲᱟ ᱫᱚ SVC coaching centre ᱠᱷᱚᱱ ᱱᱚᱣᱟ 2020 ᱥᱟᱞ ᱨᱮ WB police ᱟᱨ ᱡᱮᱞ ᱯᱩᱞᱤᱥ ᱵᱤᱰᱟᱹᱣ ᱨᱮ ᱥᱟᱠᱥᱮᱥ ᱟᱠᱟᱱ ᱠᱚ ᱞᱟᱹᱜᱤᱫ ᱥᱟᱯᱲᱟᱣ ᱟᱠᱟᱱᱟ᱾ ᱩᱱᱠᱩ ᱠᱚ ᱥᱟᱨᱦᱟᱣ ᱥᱟᱶ ᱥᱟᱶᱛᱮ ᱱᱚᱣᱟ ᱠᱳᱪᱤᱝ ᱥᱮᱱᱴᱟᱨ ᱧᱩᱛᱩᱢ ᱟᱨᱦᱚᱸ ᱯᱟᱥᱱᱟᱜ ᱢᱟ, ᱱᱚᱣᱟ ᱡᱚᱥ ᱫᱚᱦᱚ ᱠᱟᱛᱮᱫ ᱜᱮ ᱛᱮᱦᱮᱧᱟᱜ ᱥᱟᱨᱦᱟᱣ ᱟᱠᱷᱲᱟ ᱫᱚ ᱥᱟᱯᱲᱟᱣ ᱟᱠᱟᱱᱟ᱾ ᱟᱭᱢᱟ ᱯᱟᱹᱴᱷᱩᱣᱟᱹ ᱜᱮ ᱱᱚᱣᱟ ᱥᱮᱱᱴᱟᱨ ᱠᱷᱚᱱ ᱯᱟᱥ ᱠᱟᱛᱮ ᱡᱤᱭᱚᱱ ᱨᱮᱭᱟᱜ ᱢᱤᱫᱴᱟᱝ ᱡᱚᱛᱷᱟᱛ ᱴᱷᱟᱶ ᱨᱮᱠᱚ ᱥᱮᱴᱮᱨ ᱟᱠᱟᱱᱟ᱾ ᱟᱥᱚᱠᱟᱭᱛᱮ ᱱᱚᱰᱮ ᱫᱚ SSC, PSC, rail, constable ᱮᱢᱟᱱ ᱠᱚ ᱮᱠᱡᱟᱢ ᱨᱮᱱᱟᱜ ᱠᱳᱪᱤᱝ ᱮᱢᱟ ᱠᱚ ᱦᱩᱭᱩᱜ ᱠᱟᱱᱟ᱾ ᱛᱮᱦᱮᱧ ᱱᱚᱰᱮ ᱦᱮᱡ ᱠᱟᱛᱮ ᱵᱟᱲᱟᱭ ᱧᱟᱢᱮᱱᱟ ᱵᱟᱝᱢᱟ 2020 ᱥᱟᱞ ᱨᱮ ᱱᱚᱰᱮ ᱠᱷᱚᱱ 17 ᱜᱚᱴᱟᱝ ᱯᱟᱹᱴᱷᱩᱣᱟᱹ ᱥᱟᱠᱥᱮᱥ ᱠᱚ ᱧᱟᱢ ᱟᱠᱟᱫᱟ᱾ ᱱᱚᱣᱟ ᱠᱳᱪᱤᱝ ᱥᱮᱱᱴᱟᱨ ᱨᱮᱱ ᱢᱟᱲᱛᱮ ᱴᱷᱮᱱ ᱠᱷᱚᱱ ᱵᱟᱲᱟᱭ ᱧᱟᱢᱮᱱᱟ ᱵᱟᱝᱢᱟ ᱱᱚᱰᱮ ᱫᱚ ᱱᱚᱝᱠᱟ ᱞᱮᱠᱟ ᱴᱤᱯᱥ ᱮᱢᱟ ᱠᱚ ᱦᱩᱭᱩᱜ ᱠᱟᱱᱟ᱾ ᱯᱟᱹᱴᱷᱩᱣᱟᱹ ᱴᱷᱤᱠ ᱥᱟᱺᱦᱤᱡ ᱚᱱᱟ ᱠᱚ ᱴᱤᱯᱥ ᱠᱚ ᱯᱷᱚᱞᱳ ᱞᱮᱠᱷᱟᱱ ᱠᱚᱢᱯᱤᱴᱤᱴᱤᱵᱷ ᱞᱟᱭᱤᱯᱷ ᱨᱮ ᱟᱭᱟᱜ ᱞᱟᱭᱤᱯᱷ ᱮ ᱛᱮᱭᱟᱨ ᱫᱟᱲᱮᱭᱟᱜᱼᱟ᱾ 2014 ᱥᱟᱞ ᱠᱷᱚᱱ ᱠᱟᱥᱤᱯᱩᱨ ᱨᱮ SVC coaching centre ᱪᱟᱞᱟᱜ ᱠᱟᱱᱟ᱾ ᱨᱮᱞ, ᱠᱚᱱᱥᱴᱮᱵᱚᱞ, ᱞᱳᱠᱳ ᱯᱟᱭᱞᱚᱴ ᱮᱢᱟᱱ ᱦᱩᱫᱟᱹ ᱨᱮ ᱱᱚᱣᱟ ᱥᱮᱱᱴᱟᱨ ᱨᱮᱱ ᱟᱭᱢᱟ ᱜᱤᱫᱽᱨᱟᱹ ᱠᱚ ᱱᱤᱛ ᱠᱚ ᱪᱟᱹᱠᱨᱤ ᱠᱟᱱᱟ᱾ ᱫᱮᱞᱟ ᱵᱚᱱ ᱛᱚᱵᱮ ᱱᱚᱣᱟ ᱠᱳᱪᱤᱝ ᱥᱮᱱᱴᱟᱨ ᱢᱟᱲᱛᱮ ᱴᱷᱮᱱ ᱪᱮᱫ ᱮ ᱞᱟᱹᱭ ᱞᱮᱫᱟ, ᱚᱱᱟ ᱵᱚᱱ ᱵᱟᱲᱟᱭ ᱞᱮᱜᱮ᱾ ᱟᱪᱪᱷᱟ ᱜᱚᱢᱠᱮ, ᱟᱢᱟᱜ ᱧᱩᱛᱩᱢ ᱪᱮᱫ? ᱟᱹᱞᱤᱧ ᱫᱚ ᱥᱚᱧᱡᱤᱵ ᱠᱩᱢᱵᱷᱚᱠᱟᱨ᱾ ᱟᱪᱪᱷᱟ, ᱟᱵᱮᱱᱟᱜ ᱱᱚᱣᱟ ᱠᱳᱪᱤᱝ ᱥᱮᱱᱴᱟᱨ ᱛᱤᱥ ᱠᱷᱚᱱ ᱵᱮᱱ ᱮᱛᱚᱦᱚᱵ ᱠᱟᱫᱟ ᱟᱨ ᱚᱠᱟ ᱚᱠᱟ ᱵᱤᱥᱚᱭ ᱤᱫᱤ ᱠᱟᱛᱮ ᱱᱚᱣᱟ ᱠᱳᱪᱤᱝ ᱥᱮᱱᱴᱟᱨ ᱠᱳᱪᱤᱝ ᱮᱢᱟ ᱠᱚᱣᱟ ᱵᱮᱱ? ᱟᱪᱪᱷᱟ, ᱟᱵᱚᱣᱟᱜ ᱠᱳᱪᱤᱝ ᱥᱮᱱᱴᱟᱨ ᱫᱚ ᱦᱩᱭᱩᱜ ᱠᱟᱱᱟ ᱢᱩᱞᱚᱛᱚ ᱠᱚᱢᱯᱤᱴᱤᱥᱚᱱ ᱯᱚᱨᱤᱠᱠᱷᱟ ᱞᱟᱹᱜᱤᱫ, ᱡᱟᱦᱟᱸ ᱠᱚ ᱨᱮᱞ, PSC, group D, ᱥᱟᱱᱟᱢ ᱯᱚᱨᱤᱠᱠᱷᱟ ᱦᱩᱭᱩᱜ ᱠᱟᱱᱟ, ᱚᱱᱟ ᱞᱟᱹᱜᱤᱫ ᱠᱚᱢᱯᱤᱴᱤᱴᱤᱵᱷ ᱮᱠᱡᱟᱢ ᱨᱮ ᱠᱚᱢᱵᱟᱭᱤᱱᱰ ᱠᱞᱟᱥ ᱦᱩᱭᱩᱜᱼᱟ᱾ ᱟᱨ ᱱᱚᱣᱟ ᱠᱳᱪᱤᱝ ᱥᱮᱱᱴᱟᱨ ᱮᱛᱚᱦᱚᱵ ᱫᱚ 2014 ᱮᱥᱴᱟᱵᱞᱤᱥ, ᱛᱚ ᱚᱱᱟ ᱛᱚᱠᱷᱚᱱ ᱯᱩᱭᱞᱟᱹ ᱢᱟᱱᱮ ᱵᱟᱪᱪᱟ ᱩᱢᱮᱨ ᱨᱮ ᱜᱤᱫᱽᱨᱟᱹ ᱠᱚ ᱛᱟᱦᱮᱸ ᱞᱮᱱᱟ ᱱᱟᱨᱥᱟᱨᱤ ᱥᱠᱩᱞ ᱨᱮᱜᱮ᱾ ᱯᱚᱨᱮ ᱚᱱᱟᱜᱮ 2017 ᱥᱟᱞ ᱠᱷᱚᱱ ᱮᱛᱚᱦᱚᱵ ᱦᱩᱭ ᱠᱟᱱᱟ ᱠᱟᱥᱤᱯᱩᱨ ᱵᱨᱟᱧᱪ ᱨᱮ᱾ ᱟᱪᱪᱷᱟ, ᱱᱤᱛ ᱦᱟᱹᱵᱤᱡ ᱛᱮ ᱱᱚᱣᱟ SVC coaching centre ᱨᱮ ᱛᱤᱱᱟᱹᱜ ᱜᱟᱱ ᱜᱤᱫᱽᱨᱟᱹ ᱠᱚ ᱥᱟᱠᱥᱮᱥᱯᱷᱩᱞ ᱠᱟᱱᱟ, ᱢᱟᱱᱮ ᱯᱟᱥ? ᱱᱤᱛ ᱦᱟᱹᱵᱤᱡ ᱛᱮ ᱢᱟᱱᱮ ᱯᱨᱚᱛᱛᱮᱠ ᱥᱮᱨᱢᱟ ᱜᱮ ᱢᱚᱴᱟᱢᱩᱴᱤ ᱥᱟᱠᱥᱮᱥᱯᱷᱩᱞ ᱫᱚ ᱧᱮᱞ ᱧᱟᱢᱚᱜᱚᱜ ᱠᱟᱱᱟ᱾ ᱱᱤᱭᱟᱹ ᱵᱟᱨ ᱡᱮᱢᱚᱱ 2020 ᱨᱮ ᱢᱚᱴᱟᱢᱩᱴᱤ ᱟᱵᱚᱣᱟᱜ 17 ᱡᱚᱱ ᱠᱮᱱᱰᱤᱰᱮᱴ ᱛᱟᱦᱮᱸ ᱞᱮᱱᱟ ᱳᱭᱮᱥᱴ ᱵᱮᱝᱜᱚᱞ ᱯᱩᱞᱤᱥ ᱠᱚᱱᱥᱴᱮᱵᱚᱞ ᱮᱵᱚᱝ ᱡᱮᱞ ᱯᱩᱞᱤᱥ ᱨᱮ, ᱛᱟᱨ ᱢᱚᱫᱽᱫᱷᱮ 15 ᱡᱚᱱ ᱠᱚ ᱥᱟᱠᱥᱮᱥᱯᱷᱩᱞ ᱟᱠᱟᱱᱟ᱾ ᱛᱟᱨ ᱢᱚᱫᱽᱫᱷᱮ ᱡᱮᱱᱟᱨᱮᱞ ᱢᱮᱱᱟᱜᱼᱟ, SC, ST, OBC, ᱥᱟᱱᱟᱢ OBC A, OBC B, ᱥᱟᱱᱟᱢ ᱠᱮᱱᱰᱤᱰᱮᱴ ᱜᱮ ᱢᱮᱱᱟᱜᱼᱟ᱾ ᱟᱨ ᱱᱚᱣᱟ ᱢᱟᱲᱟᱝ ᱦᱚᱸ ᱢᱚᱴᱟᱢᱩᱴᱤ ᱥᱟᱠᱥᱮᱥᱯᱷᱩᱞ ᱵᱷᱟᱹᱜᱤ ᱜᱮ ᱦᱩᱭ ᱠᱟᱱᱟ᱾ ᱯᱩᱞᱤᱥ ᱨᱮ ᱦᱩᱭ ᱠᱟᱱᱟ, ᱥᱟᱵ ᱤᱱᱥᱯᱮᱠᱴᱚᱨ ᱦᱩᱭ ᱠᱟᱱᱟ, ᱟᱨ ᱛᱟᱨᱯᱚᱨᱮ ᱨᱮᱞᱣᱮ ᱞᱳᱠᱳ ᱯᱟᱭᱞᱚᱴ ᱦᱩᱭ ᱠᱟᱱᱟ, ᱛᱟᱨᱯᱚᱨᱮ RPF ᱦᱩᱭ ᱠᱟᱱᱟ, ᱛᱟᱨᱯᱚᱨᱮ ᱨᱮᱞᱣᱮ ᱜᱨᱩᱯ D ᱦᱩᱭ ᱠᱟᱱᱟ, ᱯᱨᱟᱭᱢᱟᱨᱤ ᱦᱩᱭ ᱠᱟᱱᱟ, ᱦᱮᱸ, ᱵᱷᱮᱨᱤᱭᱟᱥ ᱰᱤᱯᱟᱨᱴᱢᱮᱱᱴ ᱨᱮᱠᱚ ᱥᱟᱠᱥᱮᱥᱯᱷᱩᱞ ᱟᱠᱟᱱᱟ᱾ ᱟᱪᱪᱷᱟ, ᱱᱮᱥ ᱡᱟᱦᱟᱸ 2020 ᱨᱮ ᱥᱟᱠᱥᱮᱥ ᱠᱟᱱᱟ ᱠᱚ, ᱩᱱᱠᱩ ᱠᱚᱣᱟᱜ ᱢᱤᱫ ᱵᱟᱨᱭᱟ ᱧᱩᱛᱩᱢ? ᱦᱮᱸ, ᱱᱮᱥ ᱡᱮᱢᱚᱱ ᱦᱩᱭ ᱠᱟᱱᱟ ᱟᱨᱠᱤ, ᱨᱟᱦᱩᱞ ᱫᱚᱛᱛᱚ, ᱛᱟᱨᱯᱚᱨᱮ ᱦᱚᱨᱮᱱ ᱵᱟᱣᱨᱤ, ᱥᱚᱠᱛᱤᱯᱚᱫᱚ ᱢᱩᱨᱢᱩ, ᱥᱩᱥᱮᱱ ᱵᱮᱥᱨᱟ, ᱨᱟᱡᱮᱱᱫᱨᱚ ᱢᱚᱱᱰᱚᱞ, ᱥᱩᱫᱤᱯ ᱢᱟᱦᱟᱛᱚ, ᱛᱟᱨᱯᱚᱨᱮ ᱟᱡᱟᱨᱩদ্দিᱱ ᱟᱱᱥᱟᱨᱤ, ᱠᱷᱩᱨᱥᱤᱫ ᱟᱞᱚᱢ, ᱛᱟᱨᱯᱚᱨᱮ ᱟᱨᱚ ᱚᱱᱠᱟᱱ, ᱦᱮᱸ, ᱱᱚᱭᱚᱱ ᱠᱟᱥᱟᱨᱤ, ᱦᱮᱸ, ᱚᱢᱨᱤᱛ ᱵᱟᱣᱨᱤ, ᱦᱮᱸ, ᱚᱱᱠᱟᱱ ᱟᱭᱢᱟ ᱠᱤᱪᱷᱩ ᱢᱮᱱᱟᱜᱼᱟ᱾ ᱦᱮᱸ᱾ ᱟᱪᱪᱷᱟ ᱜᱚᱢᱠᱮ, ᱱᱚᱣᱟ ᱠᱳᱪᱤᱝ ᱥᱮᱱᱴᱟᱨ ᱨᱮ ᱢᱟᱱᱮ ᱛᱤᱱᱟᱹᱜ ᱥᱟᱺᱜᱤᱧ ᱥᱟᱺᱜᱤᱧ ᱠᱷᱚᱡ ᱜᱤᱫᱽᱨᱟᱹ ᱢᱟᱱᱮ ᱯᱟᱲᱦᱟᱣ ᱠᱚ ᱦᱤᱡᱩᱜᱼᱟ? ᱱᱚᱣᱟ ᱟᱵᱚᱣᱟᱜ ᱥᱮᱱᱴᱟᱨ ᱨᱮ, ᱥᱮ SBC coaching centre ᱨᱮ ᱥᱟᱺᱜᱤᱧ ᱥᱟᱺᱜᱤᱧ ᱠᱷᱚᱱ ᱜᱮ ᱦᱤᱡᱩᱜᱼᱟ᱾ ᱢᱚᱴᱟᱢᱩᱴᱤ ᱯᱩᱨᱩᱞᱤᱭᱟ, ᱞᱟᱞᱯᱩᱨ, ᱛᱟᱨᱯᱚᱨ ᱱᱚᱛᱮ ᱦᱩᱲᱟᱹ, ᱟᱨ ᱱᱚᱛᱮ ᱟᱵᱟᱨ ᱟᱵᱚ ᱥᱮ ᱥᱟᱸᱛᱩᱲᱤ, ᱛᱟᱨᱯᱚᱨᱮ ᱱᱚᱛᱮ ᱠᱮᱞᱟᱫᱟ, ᱢᱟᱱᱮ ᱟᱵᱚᱣᱟᱜ ᱰᱤᱥᱴᱨᱤᱠ ᱨᱮ ᱵᱤᱵᱷᱤᱱᱱᱚ ᱡᱟᱭᱜᱟ ᱨᱮ ᱱᱚᱰᱮ ᱠᱚ ᱦᱤᱡᱩᱜᱼᱟ, ᱴᱨᱮᱱ ᱛᱮ, ᱵᱟᱥ ᱛᱮ, ᱛᱟᱨᱯᱚᱨ ᱟᱨᱚ ᱵᱤᱵᱷᱤᱱᱱᱚ ᱢᱟᱫᱽᱫᱷᱚᱢ ᱛᱮ ᱠᱚ ᱦᱤᱡᱩᱜᱼᱟ᱾ ᱟᱫᱽᱨᱟ, ᱦᱮᱸ, ᱥᱟᱱᱟᱢ ᱡᱟᱭᱜᱟ ᱜᱮ ᱵᱷᱮᱨᱤᱭᱟᱥ ᱡᱟᱭᱜᱟ ᱠᱚ ᱦᱤᱡᱩᱜᱼᱟ᱾ ᱟᱪᱪᱷᱟ, ᱟᱢᱟᱜ ᱧᱩᱛᱩᱢ ᱪᱮᱫ ᱛᱟᱢ? ᱤᱧ ᱫᱚ ᱨᱟᱡᱤᱵ ᱦᱟᱸᱥᱫᱟ᱾ ᱨᱟᱡᱤᱵ ᱦᱟᱸᱥᱫᱟ, ᱚᱠᱟ ᱛᱟᱢ ᱚᱲᱟᱜ? ᱤᱧᱟᱹᱜ ᱚᱲᱟᱜ ᱠᱟᱱ ᱛᱤᱧᱟᱹ ᱢᱟᱹᱡᱷᱤᱦᱚᱨᱟ ᱨᱮ᱾ ᱟᱪᱪᱷᱟ, ᱱᱚᱣᱟ SBC coaching centre ᱨᱮ ᱛᱤᱥᱮᱢ ᱡᱚᱭᱮᱱ ᱟᱠᱟᱫᱟ? ᱤᱧ 2019 ᱥᱟᱞ ᱨᱮᱧ ᱡᱚᱭᱮᱱ ᱟᱠᱟᱫᱟ᱾ ᱟᱪᱪᱷᱟ, ᱱᱚᱣᱟ ᱥᱟᱠᱥᱮᱥᱯᱷᱩᱞ ᱯᱮᱪᱷᱚᱱ ᱨᱮ ᱚᱠᱚᱭᱟᱜ ᱚᱵᱚᱫᱟᱱ ᱦᱮᱱᱟᱜᱼᱟ ᱢᱮᱱᱛᱮᱢ ᱢᱚᱱᱮᱭᱮᱫᱟ? ᱚᱵᱚᱫᱟᱱ ᱦᱮᱱᱟᱜᱼᱟ ᱢᱟ ᱵᱟᱵᱟᱣᱟᱜ, ᱛᱟᱨ ᱥᱟᱶᱛᱮ ᱦᱮᱱᱟᱜᱼᱟ ᱱᱚᱰᱮ SBC coaching centre ᱨᱮᱱ ᱵᱟᱨᱭᱟ ᱥᱮᱨᱟᱜ᱾ ᱟᱪᱪᱷᱟ, ᱧᱩᱛᱩᱢ? ᱧᱩᱛᱩᱢ ᱦᱩᱭᱩᱜ ᱠᱟᱱᱟ ᱥᱚᱧᱡᱤᱵ ᱥᱮᱨ ᱮᱵᱚᱝ ᱯᱨᱚᱫᱤᱯ ᱥᱮᱨ᱾ ᱟᱸᱡᱚᱢ ᱠᱮᱫᱟ ᱵᱚᱱ ᱵᱟᱝᱢᱟ ᱱᱚᱣᱟ ᱠᱳᱪᱤᱝ ᱥᱮᱱᱴᱟᱨ ᱨᱮ ᱠᱳᱪᱤᱝ ᱦᱟᱛᱟᱣ ᱠᱟᱛᱮ ᱟᱭᱢᱟ ᱯᱟᱹᱴᱷᱩᱣᱟᱹ ᱠᱚ ᱥᱟᱠᱥᱮᱥ ᱟᱠᱟᱱᱟ᱾ ᱠᱟᱥᱤᱯᱩᱨ ᱢᱩᱞᱩᱠ ᱨᱮᱭᱟᱜ ᱢᱟᱹᱡᱽᱨᱟᱹ ᱟᱛᱳ ᱨᱮᱱ ᱨᱟᱡᱤᱵ ᱦᱟᱸᱥᱫᱟ WB police ᱨᱮᱱᱟᱜ ᱠᱚᱢᱯᱤᱴᱤᱴᱤᱵᱷ ᱮᱠᱡᱟᱢ ᱨᱮᱭ ᱥᱟᱠᱥᱮᱥ ᱟᱠᱟᱱᱟ᱾ ᱨᱟᱡᱤᱵ ᱦᱟᱸᱥᱫᱟ ᱫᱚ ᱠᱳᱪᱤᱝ ᱥᱮᱱᱴᱟᱨ ᱨᱮᱱ ᱥᱚᱧᱡᱤᱵ ᱥᱟᱨ ᱟᱨ ᱯᱨᱚᱫᱤᱯ ᱥᱟᱨ ᱟᱜ ᱠᱳᱪᱤᱝ ᱠᱮᱯᱟᱥᱤᱴᱤ ᱛᱟᱞᱟ ᱛᱮᱜᱮ ᱡᱤᱭᱚᱱ ᱨᱮᱭᱟᱜ ᱥᱟᱠᱥᱮᱥ ᱟᱠᱟᱱ ᱢᱮᱱᱛᱮᱭ ᱞᱟᱹᱭ ᱥᱚᱫᱚᱨ ᱠᱮᱫᱟ᱾ 2020 ᱥᱟᱞ ᱨᱮ 17 ᱜᱚᱴᱟᱝ ᱯᱟᱹᱴᱷᱩᱣᱟᱹ ᱥᱟᱠᱥᱮᱥ ᱠᱚ ᱧᱟᱢ ᱟᱠᱟᱫᱟ ᱠᱟᱥᱤᱯᱩᱨ ᱨᱮᱱᱟᱜ SVC centre ᱠᱷᱚᱱ᱾ ᱮᱴᱟᱜ ᱮᱴᱟᱜ ᱥᱮᱱᱴᱟᱨ ᱠᱷᱚᱱ ᱨᱩᱣᱟᱹᱲ ᱦᱮᱡ ᱠᱟᱛᱮ ᱱᱚᱣᱟ ᱥᱮᱱᱴᱟᱨ ᱨᱮ ᱥᱟᱠᱥᱮᱥ ᱠᱚ ᱧᱟᱢ ᱟᱠᱟᱫᱟ᱾ ᱫᱮᱞᱟ ᱵᱚᱱ ᱛᱚᱵᱮ ᱟᱨᱦᱚᱸ ᱢᱤᱫ ᱫᱷᱟᱣ ᱚᱱᱟ ᱠᱳᱪᱤᱝ ᱥᱮᱱᱴᱟᱨ ᱥᱮᱱ ᱵᱚᱱ ᱠᱚᱭᱚᱜ ᱨᱩᱣᱟᱹᱲ ᱞᱮᱜᱮ, ᱪᱮᱫ ᱠᱚ ᱞᱟᱹᱭ ᱮᱫᱟ ᱚᱸᱰᱮᱱ ᱠᱚ ᱯᱟᱹᱴᱷᱩᱣᱟᱹ ᱠᱚ᱾ আচ্ছা, আপনার নাম কি? স্যার, আমার নাম ধরেন্দ্র। আচ্ছা, আপনি এই কোচিং সেন্টার কবে যোগদান করেছেন? আমি এর আগে অন্য কোচিং সেন্টারে পড়তাম, কিন্তু দীর্ঘ আমি 2 বছর আমার গ্যাপ হয়েছে। তারপরে আমি এই কোচিং সেন্টারে প্রায় 1 বছর আমি পড়াশোনা করছি। এই কোচিং সেন্টারে পড়াশোনা করে আমি খুব উপকৃত হয়েছি এবং আজ আমার যার ফল রয়েছে, আজ আমি এই ওয়েস্ট বেঙ্গল পুলিশে উত্তীর্ণ হতে পেরেছি। ᱯᱩᱨᱩᱞᱤᱭᱟᱹ ᱡᱮᱞᱟ ᱨᱮᱭᱟᱜ ᱟᱭᱢᱟ ᱴᱚᱴᱷᱟ ᱠᱷᱚᱱ ᱯᱟᱹᱴᱷᱩᱣᱟᱹ ᱠᱚ ᱠᱳᱪᱤᱝ ᱦᱟᱛᱟᱣ ᱞᱟᱹᱜᱤᱫ ᱱᱚᱰᱮ ᱠᱚ ᱦᱤᱡᱩᱜ ᱠᱟᱱᱟ ᱢᱮᱱᱛᱮ ᱵᱟᱲᱟᱭ ᱧᱟᱢ ᱟᱠᱟᱱᱟ᱾ ᱱᱮᱥ ᱦᱚᱸ ᱢᱮᱱᱫᱚ 2020 ᱥᱟᱞ ᱨᱮᱭᱟᱜ ᱨᱮᱡᱟᱞᱴ ᱧᱮᱞ ᱠᱟᱛᱮ ᱫᱟᱨᱟᱭ ᱥᱮᱥᱚᱱ ᱨᱮ ᱟᱨᱦᱚᱸ ᱥᱟᱸᱜᱮ ᱯᱟᱹᱴᱷᱩᱣᱟᱹ ᱱᱚᱣᱟ ᱠᱳᱪᱤᱝ ᱥᱮᱱᱴᱟᱨ ᱨᱮᱠᱚ ᱵᱷᱚᱨᱛᱤᱜᱼᱟ ᱢᱮᱱᱛᱮ ᱥᱮᱱᱴᱟᱨ ᱨᱮᱱ ᱢᱟᱲᱛᱮ ᱢᱟᱱᱚᱛᱟᱱ ᱥᱚᱧᱡᱤᱵ ᱠᱩᱢᱵᱷᱚᱠᱟᱨ ᱟᱨ ᱯᱟᱹᱴᱷᱩᱣᱟᱹ ᱠᱚ ᱟᱥᱚᱜ ᱠᱟᱱᱟ᱾ ᱢᱟ ᱮᱱᱠᱷᱟᱱ ᱵᱟᱡᱟᱨ ᱦᱟᱸᱥᱫᱟᱣᱟᱜ ᱨᱤᱯᱳᱨᱴ, ᱛᱮᱦᱮᱧᱟᱜ ᱠᱷᱚᱵᱚᱨ᱾